ᱡᱚᱦᱟᱨ ᱜᱮ ᱜᱟᱛᱮ ᱠᱚ, ᱡᱷᱟᱲᱠᱷᱚᱸᱰ ᱨᱮᱱ ᱨᱮᱸᱜᱮᱡ ᱦᱚᱲ ᱞᱟᱹᱜᱤᱫ ᱛᱮ ᱥᱚᱨᱠᱟᱨᱟᱜ ᱢᱤᱫᱴᱮᱡ ᱟᱹᱰᱤ ᱢᱟᱨᱟᱝ ᱯᱷᱮᱥᱞᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱚᱱᱟ ᱯᱷᱮᱥᱞᱟ ᱪᱮᱫ ᱠᱟᱱᱟ ᱟᱨ ᱪᱮᱫ ᱞᱮᱠᱟᱛᱮ ᱚᱱᱟ ᱨᱮᱱᱟᱜ ᱟᱵᱚ ᱞᱟᱵᱷ ᱯᱚᱦᱚᱸᱪᱟᱣ ᱵᱚᱱᱟ, ᱱᱚᱣᱟᱛᱮ ᱚᱠᱚᱭᱟᱜ ᱱᱩᱠᱥᱟᱱ ᱟᱨ ᱚᱠᱚᱭᱟᱜ ᱯᱷᱟᱭᱫᱟ ᱢᱮᱱᱟᱜᱼᱟ᱾ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱡᱷᱟᱲᱠᱷᱚᱸᱰ ᱫᱚ ᱢᱤᱫᱴᱮᱡ ᱚᱱᱠᱟᱱᱟᱜ ᱨᱟᱡᱽ ᱠᱟᱱᱟ ᱡᱟᱦᱟᱸ ᱫᱚ ᱟᱭᱢᱟ ᱜᱟᱱ ᱦᱚᱲ ᱚᱱᱠᱟᱱᱟᱜ ᱥᱩᱫᱩᱨᱵᱚᱨᱛᱤ ᱮᱞᱟᱠᱟ ᱨᱮᱵᱚᱱ ᱛᱟᱦᱮᱱ ᱠᱟᱱᱟ᱾ ᱟᱜᱟᱨ ᱡᱟᱦᱟᱸᱭᱟᱜ ᱛᱟᱵᱤᱭᱚᱛ ᱠᱷᱟᱨᱟᱯ ᱱᱟ, ᱢᱮᱱᱠᱷᱟᱱ ᱛᱩᱨᱟᱹᱛ ᱟᱵᱚ ᱥᱚᱲᱚᱠ ᱢᱟᱨᱜᱽ ᱛᱮ ᱦᱚᱥᱯᱤᱴᱟᱞ ᱵᱟᱵᱚᱱ ᱯᱚᱦᱚᱸᱪᱟᱣ ᱫᱟᱲᱮᱭᱟᱜ ᱠᱟᱱᱟ, ᱪᱟᱞᱟᱜ ᱪᱟᱞᱟᱜ ᱛᱮᱜᱮ ᱵᱚᱱ ᱞᱮᱴ ᱫᱟ᱾ ᱟᱨ ᱱᱚᱜᱼᱚᱭ ᱱᱚᱣᱟ ᱠᱟᱨᱚᱱ ᱜᱮ ᱦᱩᱭᱩᱜ ᱠᱟᱱᱟ ᱠᱤ ᱟᱵᱚᱣᱟᱜ ᱡᱷᱟᱲᱠᱷᱚᱸᱰ ᱨᱮ ᱦᱟᱨ ᱥᱟᱞ ᱟᱭᱢᱟ ᱜᱟᱱ ᱦᱚᱲᱟᱜ ᱡᱤᱣᱤ ᱪᱟᱞᱟᱜ ᱠᱟᱱᱟ᱾ ᱟᱨ ᱱᱚᱣᱟ ᱠᱚ ᱧᱮᱞ ᱠᱟᱛᱮ ᱟᱨ ᱱᱚᱣᱟ ᱫᱩᱠ ᱧᱮᱞ ᱠᱟᱛᱮ ᱜᱮ ᱟᱵᱚᱨᱮᱱ ᱡᱷᱟᱲᱠᱷᱚᱸᱰ ᱨᱮᱱ ᱢᱟᱱᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱢᱤᱫᱴᱮᱱ ᱱᱟᱣᱟ ᱯᱷᱮᱥᱞᱟ ᱦᱟᱛᱟᱣ ᱠᱟᱜᱼᱟ᱾ ᱟᱨ ᱚᱱᱟ ᱫᱚ ᱱᱚᱣᱟ ᱠᱟᱱᱟ ᱠᱤ ᱱᱤᱛᱚᱜ ᱫᱚ ᱟᱵᱚ ᱡᱟᱦᱟᱸᱭ ᱥᱩᱫᱩᱨᱵᱚᱨᱛᱤ ᱮᱞᱟᱠᱟ ᱨᱮ ᱢᱮᱱᱟᱜ ᱵᱚᱱᱟ, ᱯᱟᱦᱟᱲᱤ ᱮᱞᱟᱠᱟ ᱨᱮ ᱢᱮᱱᱟᱜ ᱵᱚᱱᱟ, ᱨᱤᱢᱳᱴ ᱞᱳᱠᱮᱥᱚᱱ ᱨᱮ ᱢᱮᱱᱟᱜ ᱵᱚᱱᱟ, ᱡᱟᱦᱟᱸ ᱨᱮ ᱥᱟᱹᱦᱤ ᱴᱟᱭᱤᱢ ᱨᱮ ᱮᱢᱵᱩᱞᱮᱱᱥ ᱵᱟᱝ ᱯᱚᱦᱚᱸᱪᱟᱣ ᱫᱟᱲᱮᱭᱟᱜ ᱠᱟᱱᱟ, ᱚᱱᱠᱟᱱ ᱡᱟᱭᱜᱟ ᱨᱮᱫᱚ ᱱᱤᱛᱚᱜ ᱦᱮᱞᱤᱠᱚᱯᱴᱟᱨ ᱛᱮ ᱡᱟᱦᱟᱸᱭ ᱨᱩᱣᱟᱹ ᱦᱚᱲ ᱢᱮᱱᱟᱜ ᱠᱚᱣᱟ, ᱩᱱᱠᱩ ᱦᱚᱥᱯᱤᱴᱟᱞ ᱮ ᱤᱫᱤ ᱠᱚᱣᱟ᱾ ᱜᱟᱛᱮ ᱠᱚ, ᱱᱚᱣᱟ ᱫᱚ ᱟᱹᱰᱤ ᱢᱟᱨᱟᱝ ᱯᱷᱮᱥᱞᱟ ᱠᱟᱱᱟ ᱟᱨ ᱠᱷᱟᱥ ᱠᱟᱨ ᱚᱱᱠᱟᱱ ᱦᱚᱲ ᱞᱟᱹᱜᱤᱫ ᱛᱮ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ, ᱡᱟᱦᱟᱸ ᱫᱚ ᱵᱤᱨ ᱵᱩᱨᱩ ᱨᱮᱵᱚᱱ ᱛᱟᱦᱮᱱ ᱠᱟᱱᱟ᱾ ᱜᱟᱛᱮ ᱠᱚ, ᱢᱚᱝᱜᱚᱞᱵᱟᱨ ᱦᱤᱞᱳᱜ ᱢᱤᱫᱴᱮᱡ ᱵᱮᱴᱷᱚᱠ ᱦᱩᱭᱱᱟ ᱢᱚᱱᱛᱨᱤ ᱯᱚᱨᱤᱥᱚᱫ ᱟᱜ, ᱟᱨ ᱚᱱᱟ ᱵᱮᱴᱷᱚᱠ ᱨᱮ ᱱᱚᱣᱟ ᱯᱨᱚᱥᱛᱟᱵ ᱫᱚ ᱢᱚᱧᱡᱩᱨᱤ ᱠᱚ ᱮᱢ ᱪᱩᱠᱟᱹᱣ ᱠᱟᱫᱟ, ᱡᱟᱦᱟᱸ ᱨᱮ ᱢᱤᱫᱴᱮᱡ ᱥᱤᱝᱜᱮᱞ ᱤᱧᱡᱤᱱ ᱨᱮᱱᱟᱜ ᱦᱮᱞᱤᱠᱚᱯᱴᱟᱨ ᱱᱤᱛᱚᱜ ᱫᱚ ᱵᱟᱱᱟᱜᱼᱟ ᱮᱢᱵᱩᱞᱮᱱᱥ᱾ ᱟᱨ ᱡᱟᱦᱟᱸ ᱛᱤᱱᱟᱹᱜ ᱥᱩᱫᱩᱨᱵᱚᱨᱛᱤ ᱮᱞᱟᱠᱟ ᱨᱮ ᱦᱚᱲ ᱵᱚᱱ ᱛᱟᱦᱮᱱ ᱠᱟᱱᱟ, ᱡᱟᱦᱟᱸᱭ ᱟᱪᱟᱱᱚᱠ ᱵᱤᱧᱮ ᱜᱮᱨ ᱠᱮᱫᱮᱭᱟ, ᱟᱪᱟᱱᱚᱠ ᱩᱱᱤᱭᱟᱜ ᱛᱟᱵᱤᱭᱚᱛ ᱠᱷᱟᱨᱟᱯ ᱮᱱ ᱛᱟᱭᱟ, ᱟᱹᱰᱤ ᱥᱤᱨᱤᱭᱟᱥ ᱜᱮ ᱢᱮᱱᱟᱭᱟ, ᱩᱱᱤ ᱱᱤᱛᱚᱜ ᱫᱚ ᱚᱱᱟ ᱮᱭᱟᱨ ᱮᱢᱵᱩᱞᱮᱱᱥ ᱵᱚᱱ ᱢᱮᱱ ᱫᱟᱲᱮᱭᱟᱜᱼᱟ ᱥᱮ ᱦᱮᱞᱤᱠᱚᱯᱴᱟᱨ ᱮᱢᱵᱩᱞᱮᱱᱥ ᱵᱚᱱ ᱢᱮᱱ ᱫᱟᱲᱮᱭᱟᱜᱼᱟ, ᱚᱱᱟ ᱠᱮ ᱢᱟᱫᱷᱭᱚᱢ ᱛᱮ ᱱᱤᱛᱚᱜ ᱫᱚ ᱦᱚᱥᱯᱤᱴᱟᱞ ᱠᱚ ᱯᱚᱦᱚᱸᱪᱟᱣᱮᱭᱟ᱾ ᱟᱜᱟᱨ ᱚᱱᱟ ᱦᱚᱥᱯᱤᱴᱟᱞ ᱨᱮ ᱩᱱᱤ ᱦᱟᱭᱟᱨ ᱴᱨᱤᱴᱢᱮᱱᱴ ᱞᱟᱹᱜᱤᱫ ᱟᱜᱟᱨ ᱚᱸᱰᱮ ᱠᱷᱚᱱ ᱮᱴᱟᱜ ᱨᱮᱠᱚ ᱨᱮᱯᱷᱟᱨ ᱫᱮᱭᱟ, ᱢᱮᱱᱠᱷᱟᱱ ᱚᱱᱟ ᱞᱟᱹᱜᱤᱫ ᱛᱮᱦᱚᱸ ᱱᱚᱣᱟ ᱦᱮᱞᱤᱠᱚᱯᱴᱟᱨ ᱫᱚ ᱛᱮᱭᱟᱨ ᱛᱟᱦᱮᱱᱟ᱾ ᱜᱟᱛᱮ ᱠᱚ, ᱡᱷᱟᱲᱠᱷᱚᱸᱰ ᱨᱮᱱ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ ᱱᱤᱛᱚᱜ, ᱩᱱᱠᱩ ᱞᱟᱹᱜᱤᱫ ᱟᱹᱰᱤ ᱢᱟᱨᱟᱝ ᱠᱷᱩᱥᱠᱷᱟᱵᱽᱨᱤ᱾ ᱠᱷᱟᱥ ᱠᱟᱨ ᱡᱟᱦᱟᱸᱭ ᱦᱚᱲ ᱚᱱᱠᱟᱱ ᱡᱟᱭᱜᱟ ᱨᱮ ᱢᱮᱱᱟᱜ ᱵᱚᱱᱟ ᱡᱟᱦᱟᱸ ᱫᱚ ᱨᱤᱢᱳᱴ ᱞᱳᱠᱮᱥᱚᱱ, ᱯᱟᱦᱟᱲᱤ ᱮᱨᱤᱭᱟ ᱨᱮ, ᱵᱤᱨ ᱵᱩᱨᱩ ᱛᱟᱞᱟ ᱨᱮ ᱢᱮᱱᱟᱜ ᱵᱚᱱᱟ, ᱡᱟᱦᱟᱸ ᱨᱮ ᱮᱢᱵᱩᱞᱮᱱᱥ ᱯᱚᱦᱚᱸᱪᱟᱜ ᱨᱮ ᱴᱟᱭᱤᱢ ᱞᱟᱜᱟᱜ ᱠᱟᱱᱟ ᱭᱟ ᱥᱚᱲᱚᱠ ᱢᱟᱨᱜᱽ ᱛᱮ ᱟᱵᱚ ᱡᱚᱞᱫᱤ ᱦᱚᱥᱯᱤᱴᱟᱞ ᱵᱟᱵᱚᱱ ᱯᱚᱦᱚᱸᱪᱟᱣ ᱫᱟᱲᱮᱭᱟᱜ ᱠᱟᱱᱟ, ᱚᱱᱠᱟᱱ ᱡᱟᱭᱜᱟ ᱨᱮ ᱱᱚᱣᱟ ᱦᱮᱞᱤᱠᱚᱯᱴᱟᱨ ᱟᱵᱚ ᱫᱚ ᱥᱮᱵᱟᱭ ᱮᱢᱟᱣᱟᱵᱚᱱᱟ᱾ ᱜᱟᱛᱮ ᱠᱚ, ᱟᱭᱢᱟ ᱜᱟᱱ ᱦᱚᱲ ᱯᱮ ᱢᱮᱱ ᱛᱟᱵᱚᱱᱟ ᱪᱮᱫ ᱥᱟᱹᱨᱤ ᱜᱮ ᱱᱚᱝᱠᱟ ᱦᱩᱭᱩᱜᱼᱟ? ᱞᱮᱠᱤᱱ ᱟᱭᱢᱟ ᱜᱟᱱ ᱦᱚᱲ ᱫᱚ ᱵᱟᱠᱚ ᱵᱤᱥᱣᱟᱥᱚᱜ ᱛᱟᱵᱚᱱᱟ᱾ ᱟᱭᱢᱟ ᱜᱟᱱ ᱦᱚᱲ ᱫᱚᱠᱚ ᱢᱮᱱᱟ ᱠᱤ ᱛᱤᱦᱤᱧ ᱥᱚᱨᱠᱟᱨᱟᱜ ᱮᱢᱵᱩᱞᱮᱱᱥ ᱡᱟᱦᱟᱸ ᱢᱮᱱᱟᱜᱼᱟ, ᱱᱚᱣᱟ ᱵᱟᱝ ᱯᱚᱦᱚᱸᱪᱟᱜ ᱠᱟᱱ ᱠᱷᱟᱱ ᱦᱮᱞᱤᱠᱚᱯᱴᱟᱨ ᱫᱚ ᱪᱤᱠᱟ ᱯᱚᱦᱚᱸᱪᱟᱜᱼᱟ? ᱞᱮᱠᱤᱱ ᱥᱟᱱᱟᱢ ᱥᱟᱱᱟᱢ ᱠᱷᱚᱱ ᱢᱤᱫᱴᱮᱡ ᱯᱞᱟᱥ ᱯᱚᱭᱮᱱᱴ ᱦᱮᱞᱤᱠᱚᱯᱴᱟᱨ ᱨᱮᱱᱟᱜ ᱫᱚ ᱱᱚᱣᱟ ᱢᱮᱱᱟᱜᱼᱟ, ᱪᱮᱫᱟᱜ ᱥᱮ ᱚᱱᱟ ᱫᱚ ᱥᱚᱲᱚᱠ ᱢᱟᱨᱜᱽ ᱛᱮᱫᱚ ᱵᱟᱝ ᱦᱤᱡᱩᱜᱼᱟ, ᱚᱱᱟ ᱫᱚ ᱵᱟᱹᱭ ᱵᱟᱹᱭ ᱛᱮᱫᱚ ᱵᱟᱝ ᱪᱟᱞᱟᱜᱼᱟ, ᱚᱱᱟ ᱫᱚ ᱟᱹᱰᱤ ᱥᱯᱤᱰ ᱛᱮ ᱪᱟᱞᱟᱜᱼᱟ᱾ ᱚᱱᱟᱛᱮ ᱟᱵᱚ ᱡᱟᱦᱟᱸ ᱞᱳᱠᱮᱥᱚᱱ ᱵᱚᱱ ᱮᱢᱟ, ᱡᱟᱦᱟᱸ ᱡᱟᱭᱜᱟ ᱨᱮ ᱟᱵᱚ ᱵᱚᱱ ᱞᱟᱹᱭᱟ ᱠᱤ ᱱᱚᱣᱟ ᱞᱳᱠᱮᱥᱚᱱ ᱨᱮ ᱦᱤᱡᱩᱜ ᱞᱟᱹᱜᱤᱫ ᱛᱮ, ᱛᱚ ᱚᱸᱰᱮ ᱵᱚᱦᱚᱛ ᱡᱚᱞᱫ ᱚᱱᱟ ᱫᱚ ᱢᱤᱱᱤᱴ ᱨᱮ ᱯᱳᱸᱣᱪᱷᱟᱣ ᱫᱟᱲᱮᱭᱟᱜᱼᱟᱭ᱾ ᱪᱮᱫᱟᱜ ᱥᱮ ᱟᱵᱚᱣᱟᱜ ᱡᱷᱟᱲᱠᱷᱚᱸᱰ ᱨᱮ ᱤᱱ ᱢᱟᱨᱟᱝ ᱡᱟᱭᱜᱟ ᱢᱮᱱᱟᱜᱼᱟ, ᱡᱮᱭᱥᱮ ᱠᱤ ᱟᱵᱚ 300-400 ᱠᱤᱞᱳᱢᱤᱴᱟᱨ ᱞᱟᱜᱽᱵᱷᱟᱜᱽ ᱤᱱᱟᱹᱜ ᱜᱮ ᱞᱟᱢᱵᱟᱭ ᱢᱮᱱᱟᱜᱼᱟ, ᱱᱚᱣᱟ ᱠᱷᱚᱱ ᱡᱟᱹᱥᱛᱤ ᱫᱚ ᱵᱟᱹᱱᱩᱜᱼᱟ᱾ ᱟᱜᱟᱨ ᱡᱟᱦᱟᱸᱴᱟᱜ ᱠᱚᱱᱟ ᱨᱮᱦᱚᱸ ᱱᱚᱣᱟ ᱮᱢᱵᱩᱞᱮᱱᱥ ᱛᱟᱦᱮᱱ ᱛᱟᱵᱚᱱᱟ ᱥᱮ, ᱛᱚ ᱟᱜᱟᱨ ᱢᱤᱫᱴᱮᱡ ᱠᱚᱱᱟ ᱠᱷᱚᱱ ᱱᱟᱣᱟ ᱠᱚᱱᱟ ᱪᱟᱞᱟᱜ ᱨᱮᱦᱚᱸ ᱡᱟᱫᱟ ᱠᱷᱚᱱ ᱡᱟᱫᱟ ᱴᱟᱭᱤᱢ ᱛᱤᱱᱟᱹᱜ ᱞᱟᱜᱟᱣ ᱫᱟᱲᱮᱭᱟᱭᱟ? 10 ᱢᱤᱱᱤᱴ, 20 ᱢᱤᱱᱤᱴ, ᱚᱱᱟ ᱠᱷᱚᱱ ᱡᱟᱹᱥᱛᱤ ᱴᱟᱭᱤᱢ ᱵᱟᱝ ᱞᱟᱜᱟᱜᱼᱟ᱾ ᱞᱮᱠᱤᱱ ᱡᱟᱦᱟᱸ ᱥᱚᱲᱚᱠ ᱢᱟᱨᱜᱽ ᱛᱮ ᱡᱟᱦᱟᱸ ᱮᱢᱵᱩᱞᱮᱱᱥ ᱦᱤᱡᱩᱜ ᱠᱟᱱ ᱛᱟᱵᱚᱱᱟ, ᱱᱚᱣᱟ ᱫᱚ ᱟᱹᱰᱤ ᱫᱮᱨᱤ ᱛᱮ ᱦᱤᱡᱩᱜ ᱠᱟᱱᱟ, ᱪᱮᱫᱟᱜ ᱥᱮ ᱟᱭᱢᱟ ᱜᱟᱱ ᱨᱳᱰ ᱢᱮᱱᱟᱜᱼᱟ, ᱟᱭᱢᱟ ᱜᱟᱱ ᱜᱷᱩᱢᱟᱣᱫᱟᱨ ᱨᱳᱰ ᱢᱮᱱᱟᱜᱼᱟ᱾ ᱢᱟᱱ ᱞᱮᱛᱮ ᱢᱤᱫᱴᱮᱡ ᱵᱩᱨᱩ ᱨᱮ ᱚᱲᱟᱜ ᱢᱮᱱᱟᱜᱼᱟ, ᱢᱮᱱᱠᱷᱟᱱ ᱵᱮᱲᱦᱟᱭ ᱛᱮ ᱟᱹᱪᱩᱨ ᱟᱹᱪᱩᱨ ᱛᱮ ᱩᱱᱤ ᱦᱤᱡᱩᱜ ᱦᱩᱭᱩᱜ ᱛᱟᱭᱟ᱾ ᱞᱮᱠᱤᱱ ᱟᱜᱟᱨ ᱮᱢᱵᱩᱞᱮᱱᱥ ᱛᱟᱦᱮᱱᱟ, ᱱᱚᱣᱟ ᱦᱮᱞᱤᱠᱚᱯᱴᱟᱨ ᱮᱢᱵᱩᱞᱮᱱᱥ ᱛᱟᱦᱮᱱᱟ, ᱢᱮᱱᱠᱷᱟᱱ ᱫᱚ ᱚᱱᱟ ᱵᱚᱦᱚᱛ ᱡᱚᱞᱫ ᱚᱱᱟ ᱫᱚ ᱥᱚᱨᱴᱠᱟᱴ ᱛᱟᱹᱨᱤᱠᱟ ᱛᱮ ᱯᱳᱸᱣᱪᱷᱟᱣ ᱫᱟᱲᱮᱭᱟᱜᱼᱟ᱾ ᱟᱨ ᱡᱟᱦᱟᱸᱭ ᱨᱩᱣᱟᱹ ᱦᱚᱲᱮ ᱛᱟᱦᱮᱱ ᱠᱟᱱᱟ, ᱢᱟᱹᱨᱤᱡᱮ ᱛᱟᱦᱮᱱ ᱠᱟᱱᱟ, ᱩᱱᱤ ᱦᱟᱥᱯᱟᱛᱟᱞ ᱵᱚᱱ ᱯᱳᱸᱣᱪᱷᱟᱣ ᱫᱟᱲᱮᱭᱟᱭᱟ᱾ ᱛᱚ ᱱᱚᱜᱼᱚᱭ ᱱᱚᱣᱟ ᱠᱟᱱᱟ ᱜᱟᱛᱮ ᱠᱚ ᱟᱭᱢᱟ ᱦᱚᱲ ᱞᱟᱹᱜᱤᱫ ᱛᱮ ᱯᱞᱟᱥ ᱯᱚᱭᱮᱱᱴ᱾ ᱞᱮᱠᱤᱱ ᱱᱚᱣᱟ ᱫᱚ ᱧᱮᱞ ᱨᱮᱱᱟᱜ ᱵᱤᱥᱚᱭ ᱠᱟᱱᱟ ᱠᱤ ᱱᱤᱛᱚᱜ ᱱᱚᱣᱟ ᱯᱨᱚᱥᱛᱟᱵ ᱢᱚᱱᱡᱩᱨᱤ ᱦᱩᱭ ᱪᱩᱠᱟᱹᱣ ᱠᱟᱱᱟ ᱟᱨ ᱱᱚᱣᱟ ᱨᱮ ᱞᱟᱜᱽᱵᱷᱟᱜᱽ ᱥᱟᱞᱟᱱᱟ ᱱᱚᱣᱟ ᱡᱟᱦᱟᱸ ᱦᱮᱞᱤᱠᱚᱯᱴᱟᱨ ᱢᱮᱱᱟᱜᱼᱟ, ᱱᱚᱣᱟ ᱫᱚ ᱵᱷᱟᱲᱟ ᱨᱮᱱᱟᱜ ᱦᱮᱞᱤᱠᱚᱯᱴᱟᱨ ᱛᱟᱦᱮᱱᱟ᱾ ᱟᱨ ᱱᱚᱣᱟ ᱦᱮᱞᱤᱠᱚᱯᱴᱟᱨ ᱨᱮ ᱥᱟᱞᱟᱱᱟ 9.45 ᱠᱟᱨᱳᱲ, ᱢᱮᱱ ᱫᱟᱲᱮᱭᱟᱜᱼᱟ ᱵᱚᱱ 9.5 ᱠᱟᱨᱳᱲ ᱠᱮ ᱟᱥᱯᱟᱥ ᱱᱚᱣᱟ ᱨᱮᱱᱟᱜ ᱠᱷᱚᱨᱪᱟ ᱵᱟᱹᱭᱴᱷᱟᱹᱜ ᱠᱟᱱᱟ ᱱᱚᱣᱟ ᱦᱮᱞᱤᱠᱚᱯᱴᱟᱨ ᱨᱮᱱᱟᱜ᱾ ᱛᱚ ᱱᱚᱣᱟ ᱦᱮᱞᱤᱠᱚᱯᱴᱟᱨ ᱨᱮᱱᱟᱜ ᱤᱱᱟᱹᱜ ᱠᱷᱚᱨᱪᱟ ᱵᱟᱹᱭᱴᱷᱟᱹᱜ ᱠᱷᱟᱱ ᱫᱚ ᱱᱚᱝᱠᱟ ᱫᱚ ᱵᱟᱹᱱᱩᱜᱼᱟ ᱠᱤ ᱱᱚᱣᱟᱛᱮ ᱢᱟᱹᱨᱤᱡ ᱜᱮ ᱵᱟᱠᱚ ᱤᱫᱤ ᱠᱚᱣᱟ᱾ ᱱᱚᱣᱟᱛᱮ ᱢᱟᱹᱨᱤᱡ ᱠᱚ ᱤᱫᱤ ᱠᱚᱣᱟ, ᱦᱚᱥᱯᱤᱴᱟᱞ ᱠᱚ ᱤᱫᱤ ᱠᱚᱣᱟ᱾ ᱟᱨ ᱟᱹᱰᱤ ᱱᱟᱯᱟᱭ, ᱢᱚᱛᱞᱚᱵ, ᱥᱩᱵᱤᱫᱷᱟ ᱱᱤᱛᱚᱜ ᱟᱵᱚᱨᱮᱱ ᱥᱚᱨᱠᱟᱨᱮ ᱮᱢᱟᱵᱚᱱ ᱠᱟᱱᱟ᱾ ᱜᱟᱛᱮ ᱠᱚ, ᱟᱜᱟᱨ ᱡᱟᱦᱟᱸᱭ ᱱᱚᱣᱟ ᱠᱟᱛᱷᱟ ᱵᱟᱯᱮ ᱯᱟᱹᱛᱭᱟᱹᱜ ᱠᱟᱱ ᱛᱟᱵᱚᱱᱟ, ᱢᱮᱱᱠᱷᱟᱱ ᱛᱚ ᱩᱱ ᱥᱚᱢᱚᱭ ᱨᱮᱱᱟᱜ ᱠᱟᱛᱷᱟ ᱫᱤᱥᱟᱹᱭ ᱛᱟᱵᱚᱱ ᱯᱮ, ᱡᱤᱥ ᱥᱚᱢᱚᱭ ᱟᱵᱚᱣᱟᱜ ᱵᱷᱟᱨᱚᱛ ᱫᱮᱥ ᱫᱚ ᱵᱟᱝ, ᱯᱩᱨᱟᱹ ᱫᱩᱱᱤᱭᱟᱹ ᱨᱮ ᱞᱚᱠᱰᱟᱣᱩᱱ ᱞᱟᱜᱟᱣ ᱠᱟᱱ ᱛᱟᱦᱮᱱᱟ, ᱡᱤᱥ ᱥᱚᱢᱚᱭ ᱦᱚᱲ ᱵᱟᱦᱨᱮ ᱠᱷᱚᱱ ᱚᱲᱟᱜ ᱦᱤᱡᱩᱜ ᱨᱮᱱᱟᱜ ᱠᱚ ᱠᱳᱥᱤᱥᱮᱫ ᱛᱟᱦᱮᱱᱟ, ᱩᱱᱨᱮ ᱡᱟᱦᱟᱸ ᱟᱵᱚᱨᱮᱱ ᱦᱮᱢᱚᱱᱛ ᱫᱟᱫᱟ ᱢᱮᱱᱟᱭᱟ, ᱩᱱᱨᱮ ᱠᱳᱥᱤᱥ ᱞᱮᱫ ᱛᱟᱵᱚᱱᱟᱭ᱾ ᱟᱨ ᱦᱮᱞᱤᱠᱚᱯᱴᱟᱨ, ᱮᱨᱳᱯᱞᱮᱱ ᱛᱮ ᱡᱟᱦᱟᱸ ᱛᱤᱱᱟᱹᱜ ᱜᱮ ᱯᱨᱚᱵᱟᱥᱤ ᱢᱚᱡᱫᱩᱨ ᱠᱚ ᱛᱟᱦᱮᱸ ᱞᱮᱱᱟ, ᱩᱱᱠᱩ ᱟᱯᱱᱟᱨᱟᱜ ᱟᱛᱳ ᱫᱤᱥᱚᱢ, ᱟᱯᱱᱟᱨᱟᱜ ᱚᱲᱟᱜ ᱮ ᱯᱳᱸᱣᱪᱷᱟᱣ ᱞᱮᱫ ᱠᱚᱣᱟ᱾ ᱟᱨ ᱡᱟᱦᱟᱸᱭ ᱯᱳᱸᱣᱪᱷᱟᱣ ᱞᱮᱫ ᱠᱚᱣᱟ, ᱩᱱᱠᱩ ᱛᱤᱦᱤᱧ ᱦᱚᱸ ᱚᱱᱟ ᱥᱟᱯᱷᱟᱨ ᱥᱮ ᱚᱱᱟ ᱫᱤᱱ ᱵᱟᱠᱚ ᱦᱤᱲᱤᱧ ᱠᱟᱜᱼᱟ, ᱡᱟᱦᱟᱸ ᱫᱚ ᱟᱵᱚᱨᱮᱱ ᱡᱷᱟᱲᱠᱷᱚᱸᱰ ᱨᱮᱱ ᱢᱩᱠᱷᱭᱚᱢᱚᱱᱛᱨᱤ ᱠᱮ ᱫᱩᱵᱟᱨᱟ ᱱᱚᱝᱠᱟ ᱢᱤᱫᱴᱮᱱ ᱱᱟᱭᱟ ᱠᱟᱫᱟᱢ ᱩᱴᱷᱟᱹᱣ ᱦᱩᱭ ᱞᱮᱱᱟ᱾ ᱟᱨ ᱟᱵᱚᱨᱮᱱ ᱟᱭᱢᱟ ᱜᱟᱱ ᱦᱟᱡᱟᱨᱚ ᱦᱟᱡᱟᱨᱚ ᱯᱨᱚᱵᱟᱥᱤ ᱢᱚᱡᱫᱩᱨ ᱟᱵᱚᱣᱟᱜ ᱡᱷᱟᱲᱠᱷᱚᱸᱰ ᱣᱟᱯᱟᱥ ᱟᱠᱚᱨᱮᱱ ᱯᱚᱨᱤᱵᱟᱨ ᱥᱟᱶᱛᱮ ᱧᱟᱯᱟᱢ ᱞᱟᱹᱜᱤᱫ ᱠᱚ ᱨᱩᱣᱟᱹᱲ ᱫᱟᱲᱮᱭᱟᱜ ᱛᱟᱦᱮᱱᱟ᱾ ᱛᱚ ᱜᱟᱛᱮ ᱠᱚ, ᱱᱤᱛᱚᱜ ᱦᱚᱸ ᱡᱷᱟᱲᱠᱷᱚᱸᱰ ᱥᱚᱨᱠᱟᱨᱟᱜ ᱢᱤᱫᱴᱮᱱ ᱟᱹᱰᱤ ᱢᱟᱨᱟᱝ ᱯᱮᱦᱮᱞ ᱠᱟᱱᱟ ᱟᱨ ᱱᱚᱣᱟ ᱯᱮᱦᱮᱞ ᱵᱚᱱ ᱧᱮᱞ ᱮᱫᱟ ᱛᱤᱱᱟᱹᱜ ᱡᱟᱹᱥᱛᱤ ᱟᱵᱚᱣᱟᱜ ᱠᱷᱟᱥ ᱠᱟᱨ ᱨᱩᱨᱟᱞ ᱮᱨᱤᱭᱟ ᱞᱟᱹᱜᱤᱫ ᱱᱚᱣᱟ ᱥᱩᱵᱤᱫᱷᱟ ᱫᱚ ᱢᱮᱱᱟᱜᱼᱟ, ᱞᱮᱠᱤᱱ ᱨᱩᱨᱟᱞ ᱮᱨᱤᱭᱟ ᱨᱮ ᱛᱤᱦᱤᱧ ᱱᱚᱣᱟ ᱫᱷᱟᱨᱟᱛᱟᱞ ᱨᱮ ᱛᱤᱱᱟᱹᱜ ᱡᱟᱹᱥᱛᱤ ᱠᱟᱢ ᱦᱩᱭᱩᱜ ᱠᱟᱱᱟ ᱥᱮ ᱵᱟᱝ ᱦᱩᱭᱩᱜ ᱠᱟᱱᱟ ᱦᱟᱸᱜ, ᱱᱚᱣᱟ ᱫᱚ ᱦᱤᱡᱩᱜ ᱠᱟᱱ ᱴᱟᱭᱤᱢ ᱨᱮᱜᱮ ᱯᱟᱛᱟ ᱪᱟᱞᱟᱣ ᱵᱚᱱᱟ᱾ ᱞᱮᱠᱤᱱ ᱜᱟᱛᱮ ᱠᱚ, ᱟᱯᱮ ᱡᱚᱛᱚ ᱦᱚᱲ ᱱᱚᱣᱟ ᱢᱮᱱ ᱛᱟᱵᱚᱱ ᱯᱮ ᱠᱤ ᱟᱵᱚᱨᱮᱱ ᱡᱷᱟᱲᱠᱷᱚᱸᱰ ᱥᱚᱨᱠᱟᱨᱟᱜ ᱱᱚᱣᱟ ᱫᱚ ᱪᱮᱫ ᱞᱮᱠᱟᱱᱟᱜ ᱢᱚᱛᱞᱚᱵ ᱠᱟᱫᱟᱢ ᱠᱟᱱᱟ? ᱥᱟᱹᱨᱤ ᱜᱮᱭᱟ ᱱᱚᱣᱟ ᱟᱵᱚ ᱫᱷᱟᱨᱟᱛᱟᱞ, ᱟᱵᱚ ᱱᱚᱣᱟ ᱥᱟᱱᱛᱷᱟᱞ ᱟᱹᱫᱤᱵᱟᱹᱥᱤ ᱱᱚᱣᱟ ᱨᱮᱱᱟᱜ ᱯᱷᱟᱭᱫᱟ ᱵᱚᱱ ᱩᱴᱷᱟᱹᱣ ᱫᱟᱲᱮᱭᱟᱜᱼᱟ ᱥᱮ ᱵᱟᱝ? ᱟᱜᱟᱨ ᱱᱚᱣᱟ ᱯᱞᱟᱱ ᱠᱮ ᱚᱱᱩᱥᱟᱨ ᱵᱚᱱ ᱧᱮᱞ ᱠᱷᱟᱱ ᱫᱚ ᱟᱵᱚ ᱥᱟᱱᱛᱷᱟᱞ ᱟᱹᱫᱤᱵᱟᱹᱥᱤ ᱞᱟᱹᱜᱤᱫ ᱜᱮ ᱱᱚᱣᱟ ᱡᱟᱦᱟᱡᱽ ᱡᱟᱦᱟᱸ ᱢᱮᱱᱟᱜᱼᱟ, ᱡᱟᱦᱟᱸ ᱦᱮᱞᱤᱠᱚᱯᱴᱟᱨ ᱢᱮᱱᱟᱜᱼᱟ, ᱚᱱᱟ ᱫᱚ ᱟᱵᱚ ᱞᱟᱹᱜᱤᱫ ᱠᱟᱱ ᱜᱮᱭᱟ᱾ ᱪᱮᱫᱟᱜ ᱥᱮ ᱡᱟᱫᱟ ᱠᱷᱚᱱ ᱡᱟᱫᱟ ᱥᱩᱫᱩᱨᱵᱚᱨᱛᱤ ᱮᱞᱟᱠᱟ ᱨᱮ ᱟᱜᱟᱨ ᱛᱤᱦᱤᱧ ᱡᱟᱦᱟᱸᱭ ᱢᱮᱱᱟᱜ ᱠᱚᱣᱟ, ᱢᱮᱱᱠᱷᱟᱱ ᱥᱟᱱᱛᱷᱟᱞ ᱢᱮᱱᱟᱜ ᱠᱚᱣᱟ᱾ ᱵᱤᱨ ᱵᱩᱨᱩ ᱨᱮ ᱟᱜᱟᱨ ᱡᱟᱦᱟᱸᱭ ᱠᱚ ᱵᱟᱥᱟᱣ ᱠᱟᱱᱟ, ᱢᱮᱱᱠᱷᱟᱱ ᱚᱠᱚᱭ ᱢᱮᱱᱟᱜ ᱠᱚᱣᱟ? ᱥᱟᱱᱛᱷᱟᱞ ᱢᱮᱱᱟᱜ ᱠᱚᱣᱟ᱾ ᱟᱨ ᱩᱱᱠᱩ ᱥᱟᱱᱛᱷᱟᱞ ᱞᱟᱹᱜᱤᱫ ᱜᱮ ᱛᱤᱦᱤᱧ ᱡᱟᱦᱟᱸᱭ ᱫᱚ ᱦᱚᱥᱯᱤᱴᱟᱞ ᱴᱟᱭᱤᱢ ᱨᱮ ᱵᱟᱠᱚ ᱪᱟᱞᱟᱣ ᱫᱟᱲᱮᱭᱟᱜ ᱠᱟᱱᱟ, ᱡᱟᱦᱟᱸ ᱣᱟᱡᱟ ᱛᱮ ᱩᱱᱠᱩᱣᱟᱜ ᱡᱤᱣᱤ ᱪᱟᱞᱟᱜ ᱠᱟᱱᱟ᱾ ᱟᱨ ᱛᱤᱦᱤᱧ ᱢᱤᱫᱴᱮᱱ ᱚᱱᱠᱟᱱᱟᱜ ᱥᱩᱵᱤᱫᱷᱟ ᱦᱤᱡᱩᱜ ᱠᱟᱱᱟ, ᱡᱟᱦᱟᱸ ᱨᱮ ᱥᱚᱨᱠᱟᱨᱤ ᱦᱚᱥᱯᱤᱴᱟᱞ ᱥᱮ ᱯᱨᱟᱭᱵᱷᱮᱴ ᱦᱚᱥᱯᱤᱴᱟᱞ, ᱚᱱᱠᱟᱱᱟᱜ ᱦᱚᱥᱯᱤᱴᱟᱞ ᱨᱮ ᱱᱩᱠᱩ ᱠᱚ ᱤᱫᱤ ᱫᱟᱲᱮᱭᱟᱠᱚᱣᱟ, ᱡᱟᱦᱟᱸ ᱫᱚ ᱱᱚᱣᱟ ᱫᱚ ᱢᱤᱱᱤᱴᱚ ᱨᱮᱱᱟᱜ ᱠᱟᱢ ᱦᱩᱭᱩᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱟᱨ ᱟᱯᱮ ᱱᱚᱣᱟ ᱱᱤᱭᱩᱡᱽ ᱟᱸᱡᱚᱢ ᱠᱟᱛᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫ ᱛᱟᱵᱚᱱᱟ ᱥᱮ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ, ᱮᱠᱪᱩᱭᱮᱞ ᱨᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ, ᱛᱟᱠᱤ ᱟᱵᱚᱨᱮᱱ ᱫᱤᱥᱚᱢ ᱦᱚᱲ ᱠᱚ ᱵᱟᱲᱟᱭ ᱫᱟᱲᱮᱜ ᱠᱤ ᱟᱵᱚᱣᱟᱜ ᱡᱷᱟᱲᱠᱷᱚᱸᱰ ᱨᱮ ᱪᱮᱫ ᱞᱮᱠᱟᱱᱟᱜ ᱵᱮᱵᱚᱥᱛᱷᱟ ᱦᱩᱭᱩᱜ ᱠᱟᱱᱟ᱾ ᱜᱟᱛᱮ ᱠᱚ, ᱱᱤᱛ ᱦᱟᱹᱵᱤᱡ ᱛᱮ ᱡᱷᱟᱲᱠᱷᱚᱸᱰ ᱨᱮᱱᱟᱜ ᱥᱮ ᱯᱩᱨᱟᱹ ᱵᱷᱟᱨᱚᱛ ᱨᱮᱱᱟᱜ ᱚᱠᱟᱴᱟᱜ ᱥᱴᱮᱴ ᱨᱮᱦᱚᱸ ᱱᱚᱝᱠᱟ ᱫᱚ ᱵᱟᱹᱧ ᱟᱸᱡᱚᱢ ᱠᱟᱜ ᱠᱤ ᱢᱤᱫᱴᱮᱡ ᱚᱸᱰᱮ ᱨᱮᱱ ᱢᱩᱠᱷᱭᱚᱢᱚᱱᱛᱨᱤ ᱠᱤ ᱮᱭᱟᱨ ᱮᱢᱵᱩᱞᱮᱱᱥ ᱨᱮᱱᱟᱜ ᱵᱮᱵᱚᱥᱛᱷᱟ ᱟᱠᱟᱜᱼᱟ᱾ ᱱᱤᱛ ᱦᱟᱹᱵᱤᱡ ᱛᱮ ᱱᱚᱝᱠᱟ ᱫᱚ ᱤᱧ ᱫᱚ ᱵᱟᱹᱧ ᱟᱸᱡᱚᱢ ᱠᱟᱜᱼᱟ᱾ ᱵᱟᱠᱤ ᱟᱜᱟᱨ ᱟᱯᱮ ᱯᱮ ᱵᱟᱲᱟᱭ ᱛᱟᱵᱚᱱ ᱠᱷᱟᱱ ᱠᱚᱢᱮᱱᱴ ᱨᱮ ᱡᱟᱹᱨᱩᱲ ᱯᱮ ᱢᱮᱱᱥᱚᱱ ᱛᱟᱵᱚᱱ ᱜᱮᱭᱟ᱾ ᱞᱮᱠᱤᱱ ᱡᱷᱟᱲᱠᱷᱚᱸᱰ ᱨᱮᱱ ᱚᱱᱠᱟᱱᱤᱡ ᱢᱩᱠᱷᱭᱚᱢᱚᱱᱛᱨᱤ, ᱡᱟᱦᱟᱸ ᱫᱚ ᱟᱵᱚ ᱥᱟᱱᱛᱷᱟᱞ ᱥᱚᱢᱟᱡᱽ ᱨᱮᱱ ᱢᱩᱠᱷᱭᱚᱢᱚᱱᱛᱨᱤ ᱠᱟᱱᱟᱭ, ᱥᱟᱱᱛᱷᱟᱞ ᱟᱹᱫᱤᱵᱟᱹᱥᱤ ᱞᱟᱹᱜᱤᱫ ᱥᱚᱪ ᱮ ᱫᱚᱦᱚᱭᱮᱫᱟ, ᱥᱟᱱᱛᱷᱟᱞ ᱟᱹᱫᱤᱵᱟᱹᱥᱤ ᱪᱮᱫ ᱞᱮᱠᱟ ᱛᱮᱵᱚᱱ ᱰᱮᱵᱷᱞᱚᱯᱚᱜᱼᱟ ᱱᱚᱣᱟ ᱵᱟᱨᱮᱛᱮ ᱦᱟᱢᱮᱥᱟ ᱥᱚᱪ ᱛᱮᱜᱮ ᱢᱮᱱᱟᱭᱟ᱾ ᱟᱨ ᱛᱤᱦᱤᱧ ᱱᱚᱣᱟ ᱞᱟᱹᱜᱤᱫ ᱛᱮ ᱢᱤᱫᱴᱮᱡ ᱡᱷᱟᱲᱠᱷᱚᱸᱰ ᱨᱮ ᱢᱮᱱ ᱫᱟᱲᱮᱭᱟᱜᱼᱟ ᱵᱚᱱ ᱦᱮᱞᱤᱠᱚᱯᱴᱟᱨ ᱮᱢᱵᱩᱞᱮᱱᱥ ᱮ ᱞᱟᱹᱜᱩ ᱪᱩᱠᱟᱹᱣ ᱟᱠᱟᱫᱼᱟ᱾ ᱟᱨ ᱵᱚᱦᱚᱛ ᱡᱚᱞᱫ ᱱᱚᱣᱟ ᱟᱵᱚᱣᱟᱜ ᱟᱥᱯᱟᱥ ᱨᱮᱱᱟᱜ ᱞᱳᱠᱮᱥᱚᱱ ᱨᱮ ᱚᱱᱠᱟᱱᱟᱜ ᱜᱷᱚᱴᱱᱟ ᱦᱩᱭᱩᱜ ᱠᱷᱟᱱ ᱡᱟᱹᱨᱩᱲ ᱵᱚᱱ ᱵᱟᱲᱟᱭᱟ ᱦᱟᱸᱜ᱾ ᱱᱤᱛᱚᱜ ᱱᱚᱣᱟ ᱨᱮᱱᱟᱜ ᱡᱟᱦᱟᱸ ᱴᱳᱞ ᱯᱷᱨᱤ ᱱᱟᱢᱵᱟᱨ ᱢᱮᱱᱟᱜᱼᱟ, ᱱᱚᱣᱟ ᱪᱮᱫ ᱞᱮᱠᱟ ᱛᱮᱵᱚᱱ ᱧᱟᱢ ᱫᱟᱲᱮᱭᱟᱜᱼᱟ ᱦᱟᱸᱜ, ᱱᱚᱣᱟ ᱦᱚᱸ ᱵᱚᱦᱚᱛ ᱡᱚᱞᱫᱤ ᱮᱱᱟᱣᱩᱱᱥᱢᱮᱱᱴ ᱦᱩᱭᱩᱜᱼᱟ ᱦᱟᱸᱜ᱾ ᱱᱤᱛᱚᱜ ᱫᱚ ᱥᱤᱨᱯ ᱯᱨᱚᱥᱛᱟᱵ ᱯᱟᱥ ᱠᱟᱱᱟ᱾ ᱟᱫᱚ ᱛᱤᱦᱤᱧ ᱯᱟᱥ ᱠᱟᱱ ᱠᱷᱟᱱ ᱛᱤᱦᱤᱧ ᱜᱮ ᱯᱷᱳᱱ ᱠᱟᱛᱮ ᱯᱮ ᱢᱮᱱᱟ ᱠᱤ ᱮᱢᱵᱩᱞᱮᱱᱥ ᱪᱟᱹᱦᱤ, ᱚᱱᱟ ᱮᱭᱟᱨ ᱮᱢᱵᱩᱞᱮᱱᱥ ᱫᱚ ᱱᱤᱛᱚᱜ ᱫᱚ ᱟᱹᱣᱨᱤ ᱥᱴᱟᱨᱴᱚᱜᱼᱟ᱾ ᱱᱚᱣᱟ ᱨᱮᱱᱟᱜ ᱴᱳᱞ ᱯᱷᱨᱤ ᱱᱟᱢᱵᱟᱨ ᱥᱮ ᱛᱷᱚᱲᱟ ᱜᱟᱱ ᱠᱟᱢ ᱵᱟᱹᱠᱤ ᱢᱮᱱᱟᱜᱼᱟ, ᱡᱟᱦᱟᱸᱛᱮ ᱟᱵᱚ ᱯᱨᱚᱯᱟᱨᱞᱤ ᱥᱟᱱᱟᱢ ᱦᱚᱲ ᱵᱚᱱ ᱮᱠᱥᱮᱥ ᱫᱟᱲᱮᱭᱟᱜᱼᱟ ᱟᱨ ᱥᱟᱱᱟᱢ ᱦᱚᱲ ᱱᱚᱣᱟ ᱦᱮᱞᱤᱠᱚᱯᱴᱟᱨ ᱨᱮᱱᱟᱜ ᱞᱟᱵᱷ ᱵᱚᱱ ᱩᱴᱷᱟᱹᱣ ᱫᱟᱲᱮᱭᱟᱜᱼᱟ᱾ ᱜᱟᱛᱮ ᱠᱚ, ᱱᱚᱣᱟ ᱨᱮᱫᱚ ᱚᱠᱚᱭᱟᱜ ᱯᱷᱟᱭᱫᱟ ᱢᱮᱱᱟᱜᱼᱟ ᱥᱮ ᱚᱠᱚᱭᱟᱜ ᱱᱩᱠᱥᱟᱱ ᱢᱮᱱᱟᱜᱼᱟ? ᱜᱟᱛᱮ ᱠᱚ, ᱱᱚᱣᱟ ᱨᱮ ᱯᱷᱟᱭᱫᱟ ᱫᱚ ᱡᱚᱛᱚ ᱡᱷᱟᱲᱠᱷᱚᱸᱰ ᱣᱟᱥᱤᱭᱟᱜ ᱢᱮᱱᱟᱜᱼᱟ, ᱞᱮᱠᱤᱱ ᱱᱩᱠᱥᱟᱱ ᱫᱚ ᱢᱮᱱᱟᱜᱼᱟ ᱚᱠᱚᱭᱟᱜ ᱦᱚᱸ ᱵᱟᱹᱱᱩᱜᱼᱟ᱾ ᱪᱟᱦᱮ ᱩᱱᱤ ᱫᱚ ᱟᱵᱚᱣᱟᱜ ᱥᱚᱨᱠᱟᱨ ᱨᱮᱱ ᱥᱟᱯᱳᱨᱴᱟᱨ ᱠᱟᱱ ᱠᱚ, ᱪᱟᱦᱮ ᱩᱱᱤ ᱨᱮᱱ ᱵᱤᱨᱳᱫᱷᱤ ᱠᱟᱱ ᱠᱚ, ᱚᱠᱚᱭᱟᱜ ᱜᱮ ᱱᱩᱠᱥᱟᱱ ᱫᱚ ᱵᱟᱹᱱᱩᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱡᱷᱟᱲᱠᱷᱚᱸᱰ ᱨᱮᱱᱟᱜ ᱢᱤᱫᱴᱮᱱ ᱱᱟᱭᱟ ᱯᱮᱦᱮᱞ, ᱡᱷᱟᱲᱠᱷᱚᱸᱰ ᱥᱚᱨᱠᱟᱨᱟᱜ ᱢᱤᱫᱴᱮᱱ ᱱᱟᱭᱟ ᱯᱷᱮᱥᱞᱟ, ᱟᱨ ᱚᱱᱟ ᱯᱷᱮᱥᱞᱟ ᱨᱮ ᱢᱤᱫᱴᱮᱱ ᱚᱱᱠᱟᱱᱟᱜ ᱦᱮᱞᱤᱠᱚᱯᱴᱟᱨ ᱡᱟᱦᱟᱸ ᱫᱚ ᱮᱢᱵᱩᱞᱮᱱᱥ ᱠᱮ ᱨᱩᱯ ᱨᱮ ᱟᱵᱚ ᱱᱤᱛᱚᱜ ᱫᱚ ᱥᱮᱵᱟᱭ ᱮᱢᱟ ᱵᱚᱱᱟ᱾ ᱟᱨ ᱟᱵᱚ ᱡᱟᱦᱟᱸ ᱵᱩᱨᱩ ᱫᱤᱥᱚᱢ ᱨᱮ ᱢᱮᱱᱟᱜ ᱵᱚᱱᱟ, ᱚᱱᱠᱟᱱᱟᱜ ᱯᱟᱦᱟᱲᱤ ᱥᱩᱫᱩᱨᱵᱚᱨᱛᱤ ᱮᱞᱟᱠᱟ ᱨᱮ ᱢᱮᱱᱟᱜ ᱵᱚᱱᱟ, ᱡᱟᱦᱟᱸ ᱨᱮ ᱥᱚᱲᱚᱠ ᱢᱟᱨᱜᱽ ᱛᱮ ᱟᱵᱚ ᱦᱚᱥᱯᱤᱴᱟᱞ ᱟᱹᱰᱤ ᱡᱷᱟᱹᱞ ᱪᱟᱞᱟᱜ ᱦᱩᱭᱩᱜ ᱠᱟᱱ ᱛᱟᱵᱚᱱᱟ, ᱚᱱᱠᱟᱱ ᱡᱟᱭᱜᱟ ᱨᱮ ᱱᱤᱛᱚᱜ ᱫᱚ ᱮᱨᱳᱯᱞᱮᱱ, ᱢᱮᱱ ᱫᱟᱲᱮᱭᱟᱜᱼᱟ ᱵᱚᱱ ᱦᱮᱞᱤᱠᱚᱯᱴᱟᱨ ᱯᱚᱦᱚᱸᱪᱟᱜᱼᱟ᱾ ᱟᱨ ᱡᱟᱦᱟᱸ ᱟᱯᱮ ᱯᱷᱳᱴᱳ ᱨᱮᱯᱮ ᱧᱮᱞ ᱧᱟᱢ ᱫᱟᱲᱮᱭᱟᱜᱼᱟ, ᱱᱚᱣᱟ ᱦᱮᱞᱤᱠᱚᱯᱴᱟᱨ ᱠᱟᱱ ᱜᱮᱭᱟ, ᱡᱟᱦᱟᱸ ᱫᱚ ᱥᱤᱝᱜᱮᱞ ᱤᱧᱡᱤᱱ ᱣᱟᱞᱟ ᱦᱮᱞᱤᱠᱚᱯᱴᱟᱨ ᱠᱟᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾